ᱜᱟᱹᱠᱷᱩᱲᱤᱭᱟᱹ ᱠᱚ ᱟᱨ ᱦᱮᱡ ᱥᱮᱴᱮᱨ ᱟᱠᱟᱱ ᱡᱟᱦᱟᱸᱭ ᱥᱟᱹᱨᱤ ᱫᱷᱚᱨᱚᱢ ᱫᱩᱞᱟᱹᱲᱤᱭᱟᱹ ᱵᱚᱭᱦᱟ ᱢᱤᱥᱤ ᱠᱚ, ᱦᱩᱰᱤᱧ ᱠᱚᱫᱚ ᱤᱧᱟᱹᱜ ᱫᱩᱞᱟᱹᱲ ᱟᱨ ᱢᱟᱨᱟᱝ ᱠᱚᱫᱚ ᱤᱧᱟᱹᱜ ᱡᱚᱦᱟᱨ ᱪᱟᱞ ᱠᱟᱛᱮ ᱦᱩᱰᱤᱧ ᱢᱟᱪᱷᱟ ᱜᱟᱞᱚᱪ ᱤᱧ ᱮᱦᱚᱵ ᱮᱫᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱡᱮ ᱵᱷᱟᱨᱚᱛ ᱫᱤᱥᱚᱢ ᱛᱟᱞᱟᱨᱮ ᱟᱵᱚ ᱥᱟᱱᱛᱟᱲ ᱵᱚᱭᱦᱟ ᱜᱮ ᱮᱠᱢᱟᱛᱨᱚ ᱟᱹᱫᱤᱵᱟᱹᱥᱤ ᱢᱮᱱᱟᱜ ᱵᱚᱱᱟ, ᱡᱟᱦᱟᱸᱭ ᱫᱚ ᱱᱤᱛ ᱦᱚᱸ ᱟᱵᱚᱣᱟᱜ ᱞᱟᱭ ᱞᱟᱠᱪᱟᱨ, ᱟᱹᱨᱤᱪᱟᱹᱞᱤ, ᱫᱷᱚᱨᱚᱢ, ᱯᱟᱹᱨᱥᱤ ᱮᱢᱟᱱ ᱟᱛᱮ ᱡᱟᱡᱤᱞᱢᱟᱱ ᱡᱮᱣᱮᱫ ᱢᱮᱱᱟᱜ ᱵᱚᱱᱟ ᱱᱚᱣᱟ ᱫᱷᱟᱹᱨᱛᱤ ᱛᱟᱞᱟᱨᱮ᱾ ᱪᱮᱫᱟᱜ ᱥᱮ ᱟᱵᱚ ᱥᱟᱱᱛᱟᱲ ᱛᱮᱦᱮᱧ ᱵᱷᱟᱨᱚᱛ ᱫᱤᱥᱚᱢ ᱨᱮ ᱟᱵᱚᱣᱟᱜ ᱡᱟᱱᱟᱢ ᱯᱟᱹᱨᱥᱤ ᱡᱟᱹᱛᱤᱭᱟᱹᱨᱤ ᱢᱟᱹᱱ ᱵᱚᱱ ᱟᱹᱫᱟᱹᱭ ᱟᱹᱜᱩ ᱟᱠᱟᱣᱟᱫᱼᱟ 22 ᱰᱤᱥᱮᱢᱵᱚᱨ 2003 ᱥᱟᱞ ᱨᱮ᱾ ᱩᱱ ᱠᱷᱚᱱ ᱥᱟᱱᱛᱟᱲ ᱜᱮ ᱟᱨ ᱥᱟᱱᱛᱟᱲᱟᱜ ᱟᱭᱳ ᱟᱲᱟᱝ ᱥᱟᱱᱛᱟᱲᱤ ᱜᱮ ᱫᱷᱟᱹᱨᱛᱤ ᱨᱮᱱᱟᱜ ᱮᱠᱢᱟᱛᱨᱚ ᱢᱤᱫᱴᱟᱝ ᱯᱟᱹᱨᱥᱤ ᱠᱟᱱᱟ, ᱟᱹᱫᱤᱵᱟᱹᱥᱤᱭᱟᱜ ᱯᱟᱹᱨᱥᱤ ᱠᱟᱱᱟ, ᱡᱟᱦᱟᱸ ᱫᱚ ᱫᱷᱟᱹᱨᱛᱤ ᱛᱟᱞᱟᱨᱮ ᱠᱳᱱᱳ ᱢᱤᱫᱴᱟᱝ ᱨᱟᱥᱴᱨᱚ ᱨᱮᱱᱟᱜ ᱨᱟᱥᱴᱨᱤᱭᱚ ᱵᱷᱟᱥᱟ ᱢᱮᱱᱛᱮ ᱥᱤᱠᱨᱤᱛᱤ ᱧᱟᱢ ᱟᱠᱟᱫᱟᱭ᱾ ᱦᱚᱸ, ᱱᱚᱣᱟ ᱫᱚ ᱜᱚᱴᱟ ᱫᱷᱟᱹᱨᱛᱤ ᱨᱮ not a single tribal language got national recognition other than Santali. ᱦᱚᱸ, ᱱᱚᱣᱟ ᱤᱱᱯᱷᱚᱨᱢᱮᱥᱚᱱ ᱟᱵᱚᱣᱟᱜ ᱵᱟᱲᱟᱭ ᱫᱚᱨᱠᱟᱨᱚᱜ ᱠᱟᱱ ᱛᱟᱵᱚᱱᱟ᱾ ᱟᱨ ᱟᱵᱚ ᱥᱟᱱᱛᱟᱲ ᱫᱚ ᱵᱷᱟᱨᱚᱛ ᱫᱤᱥᱚᱢ ᱨᱮ ᱠᱷᱟᱹᱞᱤ ᱢᱟᱨᱮ ᱩᱛᱟᱹᱨ ᱢᱟᱹᱱᱢᱤ ᱫᱚᱵᱚᱱ ᱵᱟᱝ ᱠᱟᱱᱟ᱾ ᱟᱵᱚᱣᱟᱜ ᱯᱟᱹᱨᱥᱤ ᱦᱚᱸ ᱡᱚᱛᱚ ᱠᱷᱚᱱ ᱢᱟᱨᱮ ᱛᱟᱵᱚᱱᱟ, ᱟᱵᱚᱣᱟᱜ ᱞᱟᱠᱪᱟᱨ, ᱟᱵᱚᱣᱟᱜ ᱫᱷᱚᱨᱚᱢ, ᱥᱟᱹᱨᱤ ᱫᱷᱚᱨᱚᱢ ᱦᱚᱸ ᱡᱚᱛᱚ ᱠᱷᱚᱱ ᱢᱟᱨᱮ ᱫᱷᱚᱨᱚᱢ ᱠᱟᱱ ᱛᱟᱵᱚᱱᱟ᱾ ᱪᱮᱫᱟᱜ ᱥᱮ ᱡᱟᱦᱟᱸ ᱩᱰᱟᱹᱝ ᱜᱮ ᱛᱮᱦᱮᱧ ᱦᱤᱱᱫᱩ ᱫᱷᱚᱨᱚᱢ ᱨᱮᱱ ᱦᱚᱲ ᱫᱷᱚᱨᱚᱢ ᱨᱮᱱᱟᱜ ᱟᱹᱨᱤᱪᱟᱹᱞᱤ ᱠᱚ ᱢᱟᱱᱟᱣ ᱮᱫᱟ, ᱥᱟᱱᱟᱢ ᱟᱹᱨᱤᱪᱟᱹᱞᱤ ᱜᱮ ᱟᱵᱚ ᱥᱟᱱᱛᱟᱲᱟᱜ ᱟᱹᱨᱤᱪᱟᱹᱞᱤ ᱪᱮᱛᱟᱱ ᱨᱮ ᱨᱚᱦᱚᱭ ᱢᱮᱱᱟᱜᱼᱟ᱾ ᱪᱮᱫ ᱞᱮᱠᱟ? ᱱᱚᱜᱼᱚᱭ ᱜᱚᱡ ᱜᱩᱨ ᱞᱮᱱᱠᱷᱟᱱ ᱠᱚ ᱢᱟᱹᱱᱢᱤ ᱠᱚ ᱨᱟᱯᱟᱜ ᱠᱚᱣᱟ᱾ ᱱᱚᱣᱟ ᱫᱚ ᱜᱚᱴᱟ ᱫᱷᱟᱹᱨᱛᱤ ᱨᱮᱜᱮ ᱵᱚᱱ ᱧᱮᱞ ᱮᱫᱟ, ᱟᱵᱚ ᱥᱟᱱᱛᱟᱲ ᱦᱚᱸᱵᱚᱱ ᱠᱟᱹᱢᱤᱭᱮᱫᱟ᱾ ᱢᱮᱱᱠᱷᱟᱱ ᱪᱤᱠᱟᱹᱛᱮᱢ ᱯᱨᱚᱢᱟᱱᱟ ᱡᱮ ᱱᱚᱣᱟ ᱫᱚ ᱟᱵᱚ ᱥᱟᱱᱛᱟᱲᱟᱜ ᱜᱮ ᱠᱟᱱᱟ? ᱱᱚᱣᱟ ᱫᱚ ᱵᱟᱫᱽᱫᱷᱚᱢ ᱛᱮ ᱤᱧ ᱞᱟᱹᱭ ᱟᱯᱮ ᱛᱟᱵᱚᱱᱟ, ᱡᱷᱚᱛᱚ ᱜᱮᱯᱮ ᱵᱟᱰᱟᱭᱟ, ᱟᱸᱡᱚᱢ ᱟᱠᱟᱫᱟ ᱯᱮ᱾ ᱡᱚᱠᱷᱚᱱ ᱵᱟᱯᱞᱟ ᱦᱩᱭᱩᱜ ᱛᱟᱵᱚᱱᱟ, ᱵᱟᱯᱞᱟ ᱢᱩᱪᱟᱹᱫ ᱠᱟᱛᱮ ᱢᱟᱛᱠᱚᱢ ᱵᱩᱴᱟᱹ ᱛᱷᱩᱛᱤ ᱨᱮ ᱵᱟᱹᱦᱩ ᱠᱩᱲᱤ ᱚᱲᱟᱜ ᱨᱤᱱᱤᱡ ᱡᱟᱦᱟᱸᱭ ᱢᱟᱹᱡᱷᱤ, ᱵᱟᱹᱦᱩ ᱠᱩᱲᱤ ᱟᱛᱳ ᱨᱤᱱᱤᱡ ᱢᱟᱹᱡᱷᱤ ᱱᱟᱜ ᱠᱷᱟᱡ ᱢᱟᱛᱠᱚᱢ ᱵᱩᱴᱟᱹ ᱛᱷᱩᱛᱤᱭᱟᱭ᱾ ᱱᱚᱣᱟ ᱢᱟᱛᱠᱚᱢ ᱵᱩᱴᱟᱹ ᱛᱷᱩᱛᱤ ᱥᱚᱢᱯᱚᱨᱠᱮ ᱱᱟᱦᱟᱜ ᱦᱟᱨᱟ ᱛᱚᱨᱟ ᱠᱚᱲᱟ ᱠᱩᱲᱤ ᱠᱚ ᱵᱟᱝ ᱠᱚ ᱵᱟᱲᱟᱭᱟ᱾ ᱪᱮᱫ ᱠᱟᱱᱟ ᱱᱚᱣᱟ ᱫᱚ? It is the last advice of village headman to the new couple. ᱰᱟᱺᱜᱩᱣᱟᱹ ᱡᱤᱭᱚᱱ ᱠᱷᱚᱱ ᱵᱟᱯᱞᱟ ᱡᱤᱭᱚᱱ ᱨᱮ ᱡᱟᱦᱟᱸ ᱠᱤᱱ ᱛᱚᱯᱚᱞ ᱮᱱᱟ, ᱩᱱ ᱩᱱᱠᱤᱱ ᱵᱟᱨᱭᱟ ᱦᱟᱨᱟ ᱛᱚᱨᱟ ᱠᱚᱲᱟ ᱠᱩᱲᱤ ᱪᱮᱫ ᱞᱮᱠᱟᱛᱮ ᱟᱹᱠᱤᱱᱟᱜ ᱛᱟᱭᱚᱢ ᱫᱟᱨᱟᱢ ᱨᱮᱱᱟᱜ ᱡᱤᱭᱚᱱ ᱠᱤᱱ ᱠᱷᱟᱸᱰᱟᱣᱟ, ᱦᱚᱸᱜᱼᱚ ᱱᱚᱣᱟ ᱤᱫᱤ ᱠᱟᱛᱮ ᱢᱩᱪᱟᱹᱫ ᱢᱤᱫᱴᱟᱝ ᱟᱨᱫᱟᱥ ᱥᱮ ᱩᱯᱚᱫᱮᱥ ᱠᱟᱱᱟ, ᱚᱱᱟᱜᱮ ᱢᱟᱛᱠᱚᱢ ᱵᱩᱴᱟᱹ ᱛᱷᱩᱛᱤ ᱫᱚ᱾ ᱚᱸᱰᱮ ᱠᱚᱲᱟ ᱜᱤᱫᱽᱨᱟᱹ ᱠᱚ ᱢᱮᱛᱟᱭᱟ, "ᱵᱟᱯᱫᱷᱚᱱ, ᱛᱮᱦᱮᱧ ᱠᱷᱚᱱ ᱫᱚ ᱱᱩᱭ ᱠᱩᱲᱤ ᱜᱤᱫᱽᱨᱟᱹ ᱡᱟᱝ ᱦᱚᱸ ᱡᱟᱝ, ᱛᱚᱨᱚᱡ ᱦᱚᱸ ᱛᱚᱨᱚᱡ ᱟᱢᱟᱜ ᱜᱮ᱾ ᱚᱱᱟ ᱠᱷᱟᱹᱛᱤᱨ ᱛᱮ ᱟᱵᱚ ᱫᱚ ᱢᱟᱱᱮ ᱡᱟ ᱡᱤᱣᱤ ᱛᱟ ᱟᱭᱤᱡ ᱵᱟᱹᱦᱩ ᱫᱚ ᱟᱭᱤᱡ ᱡᱤᱣᱤ ᱡᱩᱨᱤ ᱞᱮᱠᱟ ᱛᱮᱜᱮ ᱱᱟᱜ ᱠᱷᱟᱡ ᱮ ᱧᱮᱞᱮ ᱠᱟᱱᱟ᱾ ᱡᱟᱦᱟᱸ ᱛᱤᱱᱟᱹᱜ ᱠᱟᱹᱭᱡᱟᱹ ᱠᱷᱟᱹᱯᱟᱹᱨᱤ ᱨᱮᱦᱚᱸ ᱩᱱᱤᱭᱟᱜ ᱡᱟᱝ ᱦᱚᱸ ᱡᱟᱝ, ᱛᱚᱨᱚᱡ ᱦᱚᱸ ᱛᱚᱨᱚᱡ᱾ ᱦᱟᱱᱮ ᱡᱮ ᱟᱛᱳ ᱢᱚᱬᱮ ᱦᱚᱲ ᱠᱚ ᱞᱟᱫᱮ ᱠᱟᱣᱫᱮᱭᱟ, ᱠᱩᱲᱤ ᱚᱲᱟᱜ ᱨᱤᱱᱤᱡ ᱢᱟᱹᱡᱷᱤ ᱵᱟᱵᱟᱭ ᱞᱟᱹᱭ ᱟᱠᱟᱫᱼᱟ, ᱟᱨ ᱠᱚᱲᱟ ᱚᱲᱟᱜ ᱨᱤᱱ, ᱠᱚᱲᱟ ᱟᱛᱳ ᱨᱤᱱᱤᱡ ᱢᱟᱹᱡᱷᱤ ᱵᱟᱵᱟ ᱠᱚ ᱢᱮᱛᱟᱭ ᱠᱟᱱᱟ ᱡᱮ, "ᱛᱮᱦᱮᱧ ᱫᱚ ᱟᱢ ᱱᱚᱜᱼᱚᱭ ᱤᱧ ᱦᱮᱵᱡᱟᱣᱟᱫ ᱢᱮᱭᱟ, ᱱᱩᱭ ᱠᱩᱲᱤ ᱜᱤᱫᱽᱨᱟᱹ ᱡᱟᱦᱟᱱᱟᱜ ᱫᱩᱠ ᱟᱯᱚᱫ ᱨᱮ ᱟᱢ ᱜᱮᱢ ᱫᱩᱜ ᱫᱟᱨᱟᱢᱮᱭᱟ᱾" ᱚᱱᱟᱛᱮ ᱟᱵᱚ ᱥᱟᱱᱛᱟᱲ ᱥᱚᱢᱟᱡᱽ ᱨᱮ ᱠᱩᱲᱤ ᱜᱤᱫᱽᱨᱟᱹ ᱫᱚ ᱡᱟᱦᱟᱸ ᱛᱤᱱᱟᱹᱜ ᱠᱤᱱ ᱠᱷᱟᱹᱯᱟᱹᱨᱤᱜ ᱨᱮᱦᱚᱸ ᱥᱚᱡᱟᱥᱩᱡᱤ ᱟᱭᱟᱜ ᱟᱯᱟᱛ ᱚᱲᱟᱜ ᱫᱚ ᱵᱟᱭ ᱫᱟᱹᱲᱟ᱾ ᱩᱱᱤ ᱟᱛᱳ ᱨᱤᱱ ᱢᱟᱹᱡᱷᱤ ᱴᱷᱮᱱᱮ ᱱᱮᱦᱚᱨᱚᱜᱼᱟ᱾ ᱡᱮ ᱠᱟᱛᱷᱟ ᱱᱚᱜᱼᱚ ᱱᱚᱝᱠᱟ ᱠᱚ ᱱᱟᱦᱟᱪᱟᱨᱤᱧ ᱠᱟᱱᱟ᱾ ᱫᱷᱟᱹᱨᱛᱤ ᱨᱮ ᱚᱠᱟ ᱥᱚᱢᱟᱡᱽ ᱨᱮᱦᱚᱸ ᱱᱚᱜᱼᱚ ᱱᱚᱝᱠᱟᱱ ᱵᱮᱵᱚᱥᱛᱷᱟ ᱫᱚ ᱵᱟᱹᱱᱩᱜᱼᱟ᱾ ᱦᱤᱱᱫᱩ ᱥᱚᱢᱟᱡᱽ ᱨᱮ ᱪᱮᱫ ᱵᱚᱱ ᱧᱮᱞ ᱠᱟᱱᱟ? ᱵᱷᱟᱜᱮ ᱵᱷᱟᱜᱮ ᱩᱯᱚᱦᱟᱨ ᱠᱚᱠᱚ ᱟᱹᱜᱩ ᱠᱮᱫᱟ, ᱮᱠᱫᱚᱢ ᱞᱟᱡ ᱯᱮᱨᱮᱡ ᱠᱚ ᱡᱚᱢ ᱠᱮᱫᱟ, ᱯᱟᱸᱡᱽᱨᱟ ᱯᱷᱩᱲᱩᱜ ᱡᱚᱢ ᱠᱟᱛᱮ ᱟᱫᱚ ᱠᱚ ᱡᱚᱫ ᱵᱟᱲᱟᱭᱮᱱ ᱛᱮ ᱟᱫᱚ ᱠᱚ ᱵᱟᱜᱟᱣ ᱮᱱᱟ᱾ ᱮᱨᱯᱚᱨ ᱩᱱᱤ ᱦᱟᱢᱟᱞ ᱦᱚᱲᱢᱚ ᱠᱩᱲᱤ ᱦᱚᱯᱚᱱ ᱦᱚᱸ ᱩᱱᱤ ᱵᱟᱹᱦᱩ ᱠᱩᱲᱤ ᱠᱚ ᱟᱛᱟᱨᱮ ᱠᱟᱱᱟ ᱵᱚᱨᱯᱚᱱ ᱠᱷᱟᱹᱛᱤᱨ ᱛᱮ ᱥᱚᱢᱟᱡᱽ ᱨᱮᱱ ᱪᱤᱞᱤ ᱦᱚᱸ ᱩᱱᱤ ᱧᱮᱧᱮᱞ ᱵᱟᱹᱱᱩᱜ ᱠᱚᱣᱟ᱾ ᱩᱱᱤ ᱜᱟᱨᱡᱟᱜ ᱠᱟᱱ ᱨᱮᱦᱚᱸ ᱚᱱᱟ ᱟᱸᱡᱚᱢ ᱨᱮᱱ ᱦᱚᱲ ᱵᱟᱹᱱᱩᱜ ᱠᱚᱣᱟ᱾ ᱠᱤᱱᱛᱩ ᱥᱟᱱᱛᱟᱲ ᱥᱚᱢᱟᱡᱽ ᱚᱱᱟ ᱱᱟᱦᱟᱪᱟᱨ ᱵᱟᱹᱱᱩᱜᱼᱟ᱾ ᱠᱟᱨᱚᱱ ᱟᱵᱚᱨᱮᱱ ᱱᱩᱠᱩ ᱥᱟᱹᱨᱤ ᱫᱷᱚᱨᱚᱢᱟᱜ ᱟᱹᱱ ᱟᱹᱨᱤ ᱞᱮᱠᱟᱛᱮ ᱢᱟᱹᱡᱷᱤ ᱵᱟᱵᱟ ᱟᱹᱭᱩᱨ ᱛᱮ ᱢᱤᱢᱤᱫ ᱜᱚᱴᱟᱝ ᱟᱛᱳ ᱜᱮ ᱠᱟᱱ ᱛᱟᱵᱚᱱᱟ ᱵᱷᱤᱞᱮᱡᱽ ᱮᱰᱢᱤᱱᱤᱥᱴᱨᱮᱴᱤᱵᱷ ᱤᱭᱩᱱᱤᱴ᱾ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱱᱟᱭᱠᱮ, ᱜᱚᱰᱮᱛ, ᱱᱚᱜᱼᱚᱭ ᱡᱮ ᱱᱩᱠᱩ ᱠᱚ ᱟᱛᱮ ᱟᱵᱚᱣᱟᱜ ᱚᱱᱟ ᱥᱟᱶᱛᱟ ᱠᱷᱟᱢ ᱠᱷᱩᱱᱴᱤ ᱞᱮᱠᱟᱱ ᱠᱚ ᱢᱮᱱᱟᱜ ᱠᱚ ᱛᱟᱵᱚᱱᱟ᱾ ᱚᱱᱟᱛᱮ ᱱᱚᱣᱟ ᱥᱟᱶᱛᱟ ᱨᱮ ᱵᱚᱨᱯᱚᱱ ᱯᱨᱚᱛᱷᱟ, dowry system could not penetrate. ᱟᱵᱚᱣᱟᱜ ᱥᱟᱱᱛᱟᱲ ᱥᱚᱢᱟᱡᱽ ᱨᱮ ᱵᱟᱭ ᱵᱚᱞᱚ ᱫᱟᱲᱮ ᱠᱟᱣᱫᱟ, ᱟᱨ ᱚᱦᱚᱜᱮ ᱵᱚᱞᱚ ᱠᱚᱜᱼᱟᱭ᱾ ᱠᱟᱨᱚᱱ ᱱᱚᱣᱟ ᱜᱮ ᱟᱵᱚᱣᱟᱜ ᱡᱤᱵᱚᱱ ᱫᱚᱨᱥᱚᱱ᱾ ᱟᱵᱚ ᱫᱚ ᱠᱩᱲᱤ ᱜᱤᱫᱽᱨᱟᱹ ᱵᱚᱱ ᱯᱨᱚᱴᱮᱠᱥᱚᱱ ᱵᱚᱱ ᱮᱢᱟ ᱠᱚᱣᱟ᱾ ᱚᱱᱟᱛᱮ ᱱᱟᱨᱤ ᱱᱤᱨᱡᱟᱛᱚᱱ in the name of dowry system is not existing in Santal society. So-called advanced society is now suffering from dowry system. ᱛᱚ ᱟᱵᱚ ᱫᱚ ᱩᱱᱟᱹᱜ ᱠᱮᱴᱮᱡ ᱦᱚᱲ ᱠᱟᱱᱟ ᱵᱚᱱ, ᱟᱹᱰᱤ ᱯᱟᱹᱦᱤᱞ ᱠᱷᱚᱱ ᱚᱱᱟ ᱱᱤᱭᱚᱢ ᱠᱚ, ᱟᱹᱱ ᱟᱹᱨᱤ ᱠᱚ ᱦᱟᱯᱲᱟᱢ ᱠᱚ ᱛᱚᱞ ᱦᱚᱴᱚ ᱠᱟᱜ ᱵᱚᱱᱟ, ᱚᱱᱟᱛᱮ ᱛᱮᱦᱮᱧ ᱟᱵᱚ ᱥᱟᱱᱛᱟᱲ ᱱᱚᱰᱮ ᱢᱮᱱᱟᱜ ᱵᱚᱱᱟ᱾ ᱛᱚ ᱦᱚᱸᱜᱼᱚ ᱱᱚᱣᱟ ᱡᱟᱝ ᱦᱚᱸ ᱡᱟᱝ ᱛᱚᱨᱚᱡ ᱦᱚᱸ ᱛᱚᱨᱚᱡ, ᱚᱱᱮ ᱡᱮ ᱠᱚ ᱩᱯᱚᱫᱮᱥ ᱮᱫᱟ ᱠᱚᱲᱟ ᱜᱤᱫᱽᱨᱟᱹ, ᱚᱱᱟ ᱠᱷᱟᱹᱛᱤᱨ ᱛᱮᱜᱮ ᱢᱟᱹᱱᱢᱤ ᱫᱚ ᱜᱚᱡ ᱜᱩᱨ ᱞᱮᱱᱠᱷᱟᱱ ᱥᱟᱹᱨᱤ ᱫᱷᱚᱨᱚᱢ ᱟᱹᱨᱤ ᱞᱮᱠᱟᱛᱮ ᱟᱵᱚ ᱫᱚᱵᱚᱱ ᱨᱟᱯᱟᱜ ᱮᱫ ᱠᱚᱣᱟ᱾ ᱟᱫᱚ ᱟᱹᱰᱤ ᱦᱚᱲ ᱠᱚ ᱞᱟᱹᱭᱫᱟ ᱦᱤᱱᱫᱩ ᱫᱚᱠᱚ ᱨᱟᱯᱟᱜ ᱠᱚᱣᱟ, ᱛᱩᱲᱩᱠ ᱫᱚᱠᱚ ᱛᱚᱯᱟ ᱠᱚᱣᱟ, ᱠᱷᱨᱤᱥᱴᱟᱱ ᱫᱚᱠᱚ ᱛᱚᱯᱟ ᱠᱚᱣᱟ᱾ ᱦᱩᱭ ᱫᱟᱲᱮᱭᱟᱜᱼᱟ, ᱟᱠᱚ ᱠᱚ ᱛᱮᱭᱟᱨ ᱟᱠᱟᱫ ᱵᱚᱱᱟ᱾ ᱢᱮᱱᱠᱷᱟᱱ ᱚᱠᱟᱴᱟᱜ ᱫᱷᱚᱨᱚᱢ ᱨᱮᱱᱟᱜ ᱠᱟᱹᱢᱤ ᱦᱚᱨᱟ ᱨᱮᱦᱚᱸ ᱩᱱᱠᱩᱣᱟᱜ ᱚᱲᱮ ᱚᱨᱯᱟᱛ ᱮᱠᱥᱯᱞᱟᱱᱮᱥᱚᱱ ᱥᱮ ᱵᱟᱠᱠᱷᱟ ᱫᱚ ᱵᱟᱢ ᱧᱟᱢᱟ᱾ ᱦᱤᱱᱫᱩ ᱠᱩᱲᱤ ᱦᱚᱯᱚᱱ ᱥᱟᱝᱠᱟ ᱥᱤᱸᱫᱩᱨ ᱠᱚ ᱦᱚᱨᱚᱜᱟ, but there is no any explanation regarding use of ᱥᱟᱝᱠᱟ and sindoor. The vermilion ᱡᱟᱦᱟᱸ ᱠᱚ ᱢᱮᱱᱮᱫᱼᱟ, ᱢᱮᱲᱦᱮᱫ ᱥᱟᱠᱟᱢ, ᱱᱚᱣᱟ ᱵᱮᱵᱚᱦᱟᱨ ᱨᱮᱱᱟᱜ they do not have any theological explanation. ᱫᱷᱚᱨᱚᱢ ᱥᱮᱫ ᱛᱮ ᱠᱳᱱᱳ ᱨᱚᱠᱚᱢ ᱵᱟᱠᱠᱷᱟ ᱵᱟᱹᱱᱩᱜ ᱛᱟᱠᱚᱣᱟ, ᱠᱤᱱᱛᱩ ᱟᱵᱚᱣᱟᱜ ᱨᱮᱫᱚ ᱚᱱᱟ ᱢᱮᱱᱟᱜᱼᱟ᱾ ᱛᱚ ᱟᱵᱚ ᱱᱚᱣᱟ ᱠᱚ ᱛᱮᱦᱮᱧ ᱵᱟᱲᱟᱭ ᱦᱩᱭᱩᱜ ᱛᱟᱵᱚᱱᱟ᱾ ᱟᱹᱰᱤ ᱦᱚᱲ ᱱᱤᱛᱚᱜ ᱫᱤᱠᱩ ᱥᱮ ᱦᱤᱱᱫᱩ ᱞᱮᱠᱟ ᱦᱟᱱᱮ ᱫᱩᱨᱜᱟᱹ ᱯᱩᱡᱟᱹ ᱨᱮ ᱥᱤᱸᱫᱩᱨ ᱠᱚ ᱮᱱᱮᱡ ᱮᱫᱟ, ᱵᱟᱡᱟᱨ ᱥᱮᱫ ᱨᱮᱱ ᱠᱩᱲᱤ ᱦᱚᱯᱚᱱ ᱵᱤᱥᱮᱥ ᱠᱟᱛᱮ, ᱩᱱᱠᱩ ᱵᱷᱟᱥᱟᱱ ᱥᱚᱢᱚᱭ ᱥᱤᱸᱫᱩᱨ ᱮᱱᱮᱡ ᱨᱮᱠᱚ ᱢᱮᱥᱟᱜ ᱠᱟᱱ ᱛᱟᱵᱚᱱᱟ, ᱠᱤᱱᱛᱩ ᱵᱟᱝ ᱵᱟᱲᱟᱭ ᱠᱟᱛᱮ ᱱᱚᱣᱟ ᱫᱚᱠᱚ ᱢᱮᱥᱟᱜ ᱠᱟᱱᱟ᱾ ᱟᱵᱚ ᱫᱚ ᱥᱤᱸᱫᱩᱨ ᱫᱚ ᱡᱷᱚᱛᱚ ᱠᱷᱚᱱ ᱢᱚᱦᱚᱛᱟᱱ ᱡᱤᱱᱤᱥ ᱠᱟᱱᱟ᱾ ᱥᱤᱸᱫᱩᱨ ᱛᱮᱫᱚ ᱵᱟᱵᱚᱱ ᱠᱷᱤᱞᱰᱩᱭᱟ ᱟᱵᱚ ᱫᱚ᱾ ᱟᱵᱚᱨᱮᱱ ᱠᱩᱲᱤ ᱜᱤᱫᱽᱨᱟᱹ, ᱰᱟᱺᱜᱩᱣᱟᱹ ᱠᱩᱲᱤ ᱜᱤᱫᱽᱨᱟᱹ ᱚᱱᱟᱛᱮ ᱨᱚᱝ ᱠᱚ ᱵᱟᱠᱚ ᱠᱷᱮᱞ ᱛᱟᱵᱚᱱᱟ᱾ ᱰᱟᱺᱜᱩᱣᱟᱹ ᱠᱩᱲᱤ ᱜᱤᱫᱽᱨᱟᱹ ᱢᱚᱞᱚᱝ ᱨᱮ ᱡᱩᱫᱤ ᱫᱷᱩᱲᱤ ᱦᱚᱸ ᱡᱟᱦᱟᱸᱭ ᱠᱚᱲᱟ ᱜᱤᱫᱽᱨᱟᱹᱭ ᱞᱟᱜᱟᱣᱟᱜᱼᱟ, ᱚᱱᱟ ᱫᱚ ᱤᱛᱩᱫ ᱢᱮᱱᱛᱮ ᱠᱚ ᱢᱮᱱᱟ᱾ ᱢᱟᱱᱮ ᱚᱱᱟ ᱫᱚ ᱱᱩᱱ ᱢᱟᱨᱟᱝ ᱢᱟᱹᱱ ᱢᱚᱦᱚᱛᱟᱱ ᱠᱟᱹᱢᱤ ᱠᱟᱱᱟ᱾ ᱚᱱᱟᱛᱮ ᱟᱵᱚ ᱛᱟᱞᱟ ᱨᱮᱫᱚ ᱨᱚᱝ ᱠᱷᱮᱞᱟ ᱫᱚ ᱵᱟᱝ ᱪᱟᱞᱟᱜᱼᱟ᱾ ᱟᱵᱚ ᱫᱚ ᱡᱚᱠᱷᱚᱱ ᱜᱮ ᱵᱟᱯᱞᱟᱜᱼᱟᱭ ᱠᱚᱲᱟ ᱜᱤᱫᱽᱨᱟᱹ, ᱵᱚᱥᱢᱚᱛᱟ ᱨᱮ ᱥᱤᱸᱫᱩᱨᱮ ᱵᱚᱸᱜᱟᱭᱟ, ᱤᱱᱟᱹ ᱛᱟᱭᱚᱢ ᱱᱟᱜ ᱠᱷᱟᱡ ᱚᱱᱟ ᱠᱤᱭᱟᱹ ᱥᱤᱸᱫᱩᱨ ᱫᱚ ᱵᱟᱹᱦᱩ ᱠᱩᱲᱤᱭᱟᱜ ᱢᱚᱞᱚᱝ ᱨᱮᱱᱟᱜ ᱠᱷᱟᱡ ᱨᱟᱠᱟᱵ ᱠᱟᱱᱟ ᱦᱚᱨᱟᱥᱤ ᱨᱮ᱾ ᱛᱚ ᱦᱚᱸᱜᱼᱚ ᱱᱚᱝᱠᱟ ᱠᱟᱛᱮ ᱡᱟᱦᱟᱸ ᱥᱟᱶᱛᱟ ᱠᱚ ᱛᱚᱞ ᱫᱚᱦᱚ ᱟᱠᱟᱫ ᱛᱟᱵᱚᱱᱟ, ᱚᱱᱟᱜᱮ ᱥᱟᱹᱨᱤ ᱫᱷᱚᱨᱚᱢ ᱫᱚ᱾ ᱠᱟᱨᱚᱱ ᱱᱚᱣᱟ ᱥᱟᱹᱨᱤ ᱫᱷᱚᱨᱚᱢ ᱫᱷᱟᱹᱨᱛᱤ ᱨᱮ ᱮᱠᱢᱟᱛᱨᱚ ᱫᱷᱚᱨᱚᱢ which have very close relation with science. ᱵᱤᱜᱽᱜᱟᱱ ᱥᱟᱶ ᱦᱚᱸ ᱟᱵᱚᱣᱟᱜ ᱫᱚ ᱱᱚᱣᱟ ᱨᱮᱱᱟᱜ ᱡᱚᱯᱲᱟᱣ ᱢᱮᱱᱟᱜᱼᱟ᱾ ᱟᱫᱚ ᱟᱵᱚᱣᱟᱜ ᱫᱚ ᱯᱨᱚᱛᱛᱮᱠᱴᱤ ᱠᱟᱹᱢᱤ ᱨᱮᱵᱚᱱ ᱧᱮᱞ ᱟᱠᱟᱫᱟ ᱡᱮ ᱫᱷᱚᱨᱚᱢ ᱥᱟᱶ ᱵᱤᱜᱽᱜᱟᱱ ᱨᱮᱱᱟᱜ ᱡᱮᱢᱚᱱ ᱥᱟᱹᱜᱟᱹᱭ ᱢᱮᱱᱟᱜᱼᱟ, ᱚᱱᱠᱟᱜᱮ ᱚᱱᱟ ᱫᱷᱚᱨᱚᱢ ᱨᱮᱱᱟᱜ ᱠᱟᱹᱢᱤ ᱟᱵᱚ ᱵᱚᱱ ᱠᱟᱹᱢᱤᱭᱮᱫ ᱫᱚ ᱡᱷᱚᱛᱚ ᱥᱟᱹᱨᱤ ᱫᱷᱚᱨᱚᱢᱟᱜ ᱱᱤᱨᱫᱮᱥ ᱞᱮᱠᱟᱛᱮ᱾ ᱱᱚᱜᱼᱚᱭ ᱡᱟᱦᱟᱸᱭ ᱦᱚᱲ ᱢᱤᱫᱴᱟᱝ ᱫᱟᱨᱮ ᱨᱮ ᱫᱮᱡᱚᱜᱼᱟᱭ, ᱟᱵᱚ ᱫᱚ ᱫᱟᱨᱮ ᱫᱮᱡ ᱢᱟᱲᱟᱝ ᱨᱮᱵᱚᱱ ᱡᱚᱦᱟᱨᱟᱜᱼᱟ᱾ ᱠᱟᱨᱚᱱ ᱪᱮᱫᱟᱜ? ᱟᱵᱚ ᱫᱚ ᱫᱟᱨᱮ ᱱᱚᱰᱮ ᱡᱟᱦᱟᱸᱭ ᱦᱮᱡ ᱟᱠᱟᱱᱟᱭ, ᱱᱩᱠᱩ ᱫᱟᱨᱮ ᱠᱚᱫᱚ ᱠᱤᱱᱛᱩ ᱢᱤᱫ ᱜᱚᱴᱟᱝ ᱵᱚᱸᱜᱟ ᱠᱟᱱᱟ ᱠᱚ᱾ ᱡᱟᱦᱟᱸ ᱡᱟᱦᱟᱸ ᱫᱷᱚᱨᱚᱢ ᱫᱟᱨᱮ ᱵᱚᱱ ᱢᱮᱱ ᱮᱫᱟ, ᱥᱟᱨᱡᱚᱢ ᱫᱚ ᱠᱟᱱ ᱛᱟᱵᱚᱱᱟ ᱫᱷᱚᱨᱚᱢ ᱫᱟᱨᱮ ᱠᱟᱱᱟ, ᱥᱟᱹᱨᱤ ᱥᱟᱨᱡᱚᱢ᱾ ᱛᱚ ᱜᱚᱴᱟ ᱫᱷᱟᱹᱨᱛᱤ ᱨᱮ ᱫᱷᱩᱲᱟᱹ ᱠᱚ ᱵᱮᱵᱚᱦᱟᱨ ᱫᱚ ᱚᱲᱟᱜ ᱥᱩᱫᱽᱫᱷᱚᱭ ᱞᱟᱹᱜᱤᱫ, ᱵᱚᱸᱜᱟ ᱠᱚᱠᱚ ᱚᱱᱟ ᱛᱮᱠᱚ ᱥᱩᱢᱟᱹᱱ ᱠᱚᱫᱚ ᱫᱷᱩᱲᱟᱹ᱾ ᱫᱷᱩᱲᱟᱹ ᱫᱚ ᱪᱮᱫ ᱠᱟᱱᱟ? ᱚᱱᱟ ᱥᱟᱨᱡᱚᱢ ᱫᱟᱨᱮ ᱨᱮᱱᱟᱜ ᱜᱮᱨ, ᱚᱱᱟ ᱞᱟᱴᱷᱟ, ᱚᱱᱟᱜᱮ ᱜᱮᱡᱮᱨ ᱠᱟᱛᱮ ᱥᱮᱸᱜᱮᱞ ᱨᱮ ᱠᱟᱹᱡ ᱵᱚᱱ ᱮᱢ ᱞᱮᱠᱷᱟᱱ ᱜᱮ ᱟᱝᱜᱽᱨᱟ ᱥᱮᱸᱜᱮᱞ ᱨᱮ ᱟᱫᱚ ᱟᱹᱰᱤ ᱪᱮᱦᱨᱟ ᱥᱚᱸᱫᱷᱟᱲ ᱥᱚ ᱚᱴᱟᱝᱚᱜᱼᱟ ᱚᱱᱟ ᱫᱷᱩᱣᱟᱹ᱾ ᱛᱚ ᱚᱱᱟ ᱥᱟᱹᱨᱤ ᱥᱟᱨᱡᱚᱢ ᱢᱤᱫᱴᱟᱝ ᱫᱷᱚᱨᱚᱢ ᱫᱟᱨᱮ ᱠᱟᱱ ᱛᱟᱵᱚᱱᱟ᱾ ᱟᱵᱚ ᱡᱚᱠᱷᱚᱱ ᱥᱟᱹᱨᱤ ᱫᱷᱚᱨᱚᱢ ᱠᱚ ᱯᱟᱸᱡᱟ ᱞᱮᱫᱟ 10 ᱥᱮᱨᱢᱟ, 80 ᱥᱮᱨᱢᱟ ᱫᱷᱩᱨᱤᱭᱟᱹ, ᱱᱚᱣᱟ ᱫᱚ ᱟᱵᱚ ᱫᱚ ᱢᱟᱨᱟᱝ ᱵᱩᱨᱩ ᱡᱟᱦᱟᱸᱭ ᱦᱩᱭ ᱠᱟᱱᱟ, ᱞᱤᱴᱟᱹ ᱜᱚᱸᱥᱟᱭ ᱜᱮ ᱠᱟᱱ ᱛᱟᱵᱚᱱᱟ ᱢᱟᱨᱟᱝ ᱵᱩᱨᱩ, ᱩᱱᱤ ᱛᱚᱞ ᱦᱚᱴᱚ ᱞᱟᱜᱼᱟᱭ᱾ ᱢᱮᱱᱠᱷᱟᱱ ᱢᱟᱹᱱᱢᱤ ᱚᱱᱟ ᱠᱚ ᱦᱤᱲᱤᱧ ᱞᱮᱫ ᱛᱟᱵᱚᱱᱟ, ᱟᱨᱦᱚᱸ ᱱᱚᱣᱟ ᱠᱚ ᱯᱟᱸᱡᱟ ᱧᱟᱢ ᱞᱮᱫ ᱠᱷᱟᱱ ᱩᱱ ᱥᱚᱢᱚᱭ ᱜᱮ ᱪᱮᱫ ᱠᱚ ᱥᱮᱨᱮᱧ ᱞᱮᱫᱼᱟ ᱡᱮ ᱞᱤᱴᱟᱹ ᱥᱩᱠᱨᱤ ᱦᱚᱵᱚᱨ ᱠᱟᱛᱮ, ᱵᱟᱭᱫᱟ ᱢᱮᱨᱚᱢ ᱛᱤᱭᱟᱹᱜ ᱠᱟᱛᱮ, ᱡᱟ ᱜᱚᱸᱥᱟᱭ ᱫᱷᱚᱨᱚᱢ ᱯᱟᱸᱡᱟᱧ ᱵᱟᱦᱮᱨ ᱨᱮ, ᱥᱟᱹᱨᱤ ᱞᱚ ᱨᱮ ᱞᱚ, ᱡᱟ ᱜᱚᱸᱥᱟᱭ ᱫᱷᱚᱨᱚᱢ ᱯᱟᱸᱡᱟᱧ ᱵᱟᱦᱮᱨ ᱨᱮ᱾ ᱦᱚᱸᱜᱼᱚ ᱱᱚᱣᱟ ᱠᱟᱛᱷᱟ ᱠᱚᱫᱚ ᱚᱠᱟ ᱫᱷᱚᱨᱚᱢ ᱨᱮᱦᱚᱸ ᱵᱟᱢ ᱧᱟᱢᱟ, ᱮᱠᱢᱟᱛᱨᱚ ᱟᱵᱚᱣᱟᱜ ᱥᱟᱹᱨᱤ ᱫᱷᱚᱨᱚᱢ ᱨᱮ᱾ ᱛᱚ ᱱᱚᱜᱼᱚ ᱱᱚᱣᱟ ᱫᱷᱚᱨᱚᱢ ᱯᱟᱸᱡᱟ ᱨᱮ ᱚᱠᱟ ᱚᱠᱟ ᱫᱟᱨᱮ ᱠᱚᱴᱷᱮᱱ ᱢᱟᱹᱱᱢᱤ ᱠᱚ ᱥᱮᱴᱮᱨ ᱞᱮᱱᱟ, ᱚᱱᱟ ᱠᱚᱫᱚ ᱫᱷᱚᱨᱚᱢ ᱫᱟᱨᱮ ᱠᱟᱱ ᱛᱟᱵᱚᱱᱟ᱾ ᱮᱲᱮ ᱟᱛᱱᱟᱜ, ᱟᱛᱱᱟᱜ ᱢᱤᱫ ᱨᱚᱠᱚᱢ ᱫᱟᱨᱮ ᱠᱟᱱᱟ, ᱥᱚᱦᱚᱨ ᱨᱮᱱ ᱜᱤᱫᱽᱨᱟᱹ ᱠᱚᱫᱚ ᱵᱟᱠᱚ ᱵᱟᱲᱟᱭᱟ᱾ ᱛᱟᱨᱯᱚᱨᱮ ᱯᱮᱴᱮᱨ ᱵᱟᱲᱮ, ᱢᱟᱱᱮ ᱵᱟᱲᱮ ᱫᱟᱨᱮ ᱜᱮ, ᱚᱱᱟ ᱫᱚ ᱯᱮᱴᱮᱨ ᱵᱟᱲᱮ ᱠᱚ ᱢᱮᱛᱟᱜᱼᱟ᱾ ᱛᱟᱦᱞᱮ ᱮᱲᱮ ᱟᱛᱱᱟᱜ, ᱯᱮᱴᱮᱨ ᱵᱟᱲᱮ, ᱞᱮᱯᱮᱡ ᱛᱮᱨᱮᱞ, ᱛᱟᱨᱯᱚᱨᱮ ᱞᱟᱥᱴ ᱨᱮᱫᱚ ᱦᱚᱨᱮ ᱦᱮᱸᱥᱟᱜ ᱦᱤᱡᱩᱜ ᱠᱟᱱᱟ, ᱦᱤᱞᱚᱢ ᱛᱟᱞᱮ ᱢᱮᱱᱟᱜᱼᱟ, ᱠᱷᱩᱫᱤ ᱢᱟᱛᱠᱚᱢ ᱢᱮᱱᱟᱜᱼᱟ᱾ ᱱᱚᱝᱠᱟ ᱠᱟᱛᱮ ᱟᱵᱚ ᱮᱭᱟᱭ ᱜᱚᱴᱟᱝ ᱫᱟᱨᱮ ᱨᱮᱱᱟᱜ ᱧᱩᱛᱩᱢ ᱢᱮᱱᱟᱜ ᱛᱟᱵᱚᱱᱟ᱾ ᱛᱚ ᱩᱱᱠᱩ ᱫᱚ ᱢᱤᱢᱤᱫ ᱜᱚᱴᱟᱝ ᱵᱚᱸᱜᱟ ᱠᱟᱱᱟ ᱠᱚ᱾ ᱟᱫᱚ ᱱᱚᱜᱼᱚ ᱱᱚᱣᱟ ᱵᱚᱸᱜᱟ ᱠᱚ ᱫᱟᱨᱮ ᱨᱩᱯ ᱛᱮᱠᱚ ᱦᱮᱡ ᱟᱠᱟᱱᱟ᱾ ᱟᱫᱚ ᱵᱤᱜᱽᱜᱟᱱ ᱥᱟᱶ ᱡᱩᱫᱤ ᱱᱚᱣᱟ ᱟᱢᱮᱢ ᱵᱤᱪᱟᱹᱨᱟ, ᱡᱟᱦᱟᱸᱭ ᱥᱟᱭᱮᱱᱥ ᱨᱮᱱ, ᱩᱱᱤ ᱦᱚᱭᱛᱳ ᱫᱷᱚᱨᱚᱢ ᱫᱚ ᱩᱱᱟᱹᱜ ᱵᱟᱭ ᱵᱩᱡᱷᱟᱹᱣᱟ, ᱠᱤᱱᱛᱩ ᱡᱷᱚᱛᱚ ᱦᱚᱲ ᱱᱚᱣᱟ ᱠᱚ ᱵᱟᱲᱟᱭᱟ, ᱢᱟᱱᱮ ᱫᱟᱨᱮ ᱫᱚ ᱚᱠᱥᱤᱡᱮᱱᱮ ᱨᱤᱞᱤᱡᱟ, ᱠᱟᱨᱵᱚᱱ ᱰᱟᱭ ᱚᱠᱥᱟᱭᱤᱰ ᱫᱚᱭ ᱦᱟᱛᱟᱣᱟ᱾ ᱢᱟᱱᱮ ᱡᱤᱵᱽᱼᱡᱤᱭᱟᱹᱞᱤ ᱵᱟᱧᱪᱟᱜ ᱞᱟᱹᱜᱤᱫ ᱚᱠᱥᱤᱡᱮᱱᱮ ᱟᱲᱟᱜᱟ᱾ ᱛᱟᱦᱞᱮ ᱟᱵᱚ ᱥᱟᱱᱛᱟᱲᱟᱜ ᱧᱮᱞ ᱢᱮᱥᱮ, ᱚᱱᱟ ᱫᱷᱚᱨᱚᱢ ᱫᱟᱨᱮ ᱠᱷᱚᱱ ᱟᱵᱚ ᱦᱚᱸ ᱚᱠᱥᱤᱡᱮᱱ ᱵᱚᱱ ᱧᱟᱢ ᱮᱫᱟ᱾ ᱟᱨ ᱯᱨᱚᱛᱷᱚᱢ ᱟᱵᱚ ᱫᱚ ᱚᱠᱥᱤᱡᱮᱱ ᱚᱠᱚᱭ ᱧᱟᱢ ᱞᱮᱫ ᱛᱟᱵᱚᱱᱟ? ᱦᱟᱸᱥ ᱦᱟᱸᱥᱤᱞ ᱪᱮᱬᱮ, ᱚᱱᱟ ᱦᱟᱸᱥᱞᱤ ᱡᱟᱝ ᱴᱷᱮᱱᱟᱜ ᱢᱟᱹᱭᱞᱟᱹ ᱛᱮ ᱛᱮᱭᱟᱨ ᱠᱟᱛᱮ, ᱥᱤᱨᱚᱢ ᱪᱟᱨᱮᱡ ᱨᱮᱱᱟᱜ ᱯᱷᱟᱹᱠᱲᱟᱹᱜ ᱛᱮᱭᱟᱨ ᱠᱟᱛᱮ ᱴᱷᱟᱹᱠᱩᱨ ᱡᱤᱣᱤ ᱫᱚᱭ ᱚᱝ ᱟᱫ ᱠᱤᱱ ᱛᱟᱦᱮᱸᱫ᱾ ᱚᱝ ᱫᱚ ᱪᱮᱫ ᱠᱟᱱᱟ? ᱚᱱᱟ ᱦᱚᱭ ᱠᱟᱱ ᱜᱮᱭᱟ᱾ ᱩᱱᱠᱤᱱ ᱟᱫᱚ ᱠᱤᱱ ᱦᱟᱸᱥ ᱦᱟᱸᱥᱤᱞ ᱪᱮᱬᱮ ᱠᱤᱱ ᱦᱩᱭᱮᱱᱟ᱾ ᱟᱫᱚ ᱦᱚᱸᱜᱼᱚᱭ ᱡᱮ ᱱᱚᱜᱼᱚ ᱱᱚᱝᱠᱟᱱ ᱟᱵᱚᱣᱟᱜ ᱥᱮᱨᱣᱟ ᱨᱮᱱᱟᱜ ᱠᱟᱛᱷᱟ ᱛᱮᱦᱮᱧ ᱟᱵᱚ ᱡᱚᱛᱚ ᱵᱚᱱ ᱦᱤᱲᱤᱧ ᱪᱟᱵᱟᱭᱮᱫᱟ᱾ ᱟᱫᱚ ᱦᱤᱲᱤᱧ ᱪᱟᱵᱟᱭᱮᱫ ᱠᱷᱟᱱ ᱫᱚᱵᱚᱱ ᱪᱮᱫ ᱪᱤᱠᱟᱹᱜ ᱠᱟᱱᱟ? ᱟᱵᱚ ᱫᱚ ᱦᱟᱹᱱᱤ ᱱᱟᱹᱭᱟᱜ ᱫᱷᱚᱨᱚᱢ ᱛᱮᱵᱚᱱ ᱜᱚᱭᱚᱱᱚᱜ ᱠᱟᱱᱟ᱾ ᱚᱱᱟᱛᱮ ᱟᱹᱰᱤ ᱦᱚᱲ, ᱚᱠᱚᱭ ᱫᱚᱭ ᱠᱷᱨᱤᱥᱴᱟᱱ ᱮᱱᱟ, ᱢᱮᱠᱥᱤᱢᱟᱢ ᱠᱚ ᱠᱷᱨᱤᱥᱴᱟᱱ ᱟᱠᱟᱱᱟ, ᱱᱟᱱᱟ ᱨᱚᱠᱚᱢ ᱞᱳᱵᱷ ᱠᱚ ᱩᱫᱩᱜ ᱠᱟᱛᱮ᱾ ᱚᱠᱚᱭ ᱫᱚ ᱟᱨᱦᱚᱸ ᱦᱤᱱᱫᱩ ᱞᱮᱠᱟ ᱟᱠᱚᱣᱟᱜ ᱫᱷᱚᱨᱚᱢ ᱫᱚ ᱦᱤᱱᱫᱩ ᱦᱚᱸᱠᱚ ᱚᱞᱮᱫ ᱛᱟᱠᱚᱣᱟ, ᱡᱷᱚᱛᱚ ᱜᱮ ᱵᱟᱝ ᱵᱟᱲᱟᱭ ᱠᱟᱛᱮ᱾ ᱚᱛᱷᱚᱪᱚ ᱦᱤᱱᱫᱩ ᱫᱷᱚᱨᱚᱢ ᱦᱚᱸ ᱟᱵᱚ ᱪᱮᱛᱟᱱ ᱨᱮ ᱵᱮᱥ ᱠᱟᱛᱮ ᱜᱮ ᱛᱮᱭᱟᱨ ᱢᱮᱱᱟᱜᱼᱟ᱾ ᱛᱮᱦᱮᱧ ᱱᱚᱜᱼᱚᱭ ᱡᱮ ᱫᱷᱚᱨᱚᱢ ᱨᱮᱱᱟᱜ ᱱᱩᱱᱟᱹᱜ ᱠᱟᱛᱷᱟ ᱵᱚᱱ ᱜᱟᱞᱢᱟᱨᱟᱣ ᱮᱫᱟ, ᱛᱚ ᱫᱷᱚᱨᱚᱢ ᱫᱚ ᱪᱮᱫ ᱠᱟᱱᱟ? ᱚᱠᱟᱴᱟᱜ ᱫᱚ ᱫᱷᱚᱨᱚᱢ ᱵᱚᱱ ᱢᱮᱛᱟᱜ ᱠᱟᱱᱟ? ᱫᱷᱚᱨᱚᱢ ᱨᱮᱱᱟᱜ ᱰᱮᱯᱷᱤᱱᱮᱥᱚᱱ ᱫᱚ ᱪᱮᱫ? ᱚᱱᱟ ᱫᱚ ᱠᱤᱪᱷᱩ ᱵᱟᱲᱟᱭ ᱦᱩᱭᱩᱜ ᱛᱟᱵᱚᱱᱟ᱾ ᱪᱮᱫ ᱫᱷᱚᱨᱚᱢ ᱫᱚᱠᱚ ᱢᱮᱛᱟᱜ ᱠᱟᱱᱟ? ᱟᱫᱚ ᱜᱚᱴᱟ ᱫᱷᱟᱹᱨᱛᱤ ᱨᱮᱱ ᱯᱚᱱᱰᱤᱛ ᱟᱹᱰᱤ ᱨᱚᱠᱚᱢ ᱠᱟᱛᱮ ᱚᱱᱟ ᱫᱚᱠᱚ ᱵᱟᱠᱠᱷᱟ ᱟᱠᱟᱫᱟ᱾ ᱪᱮᱫ ᱞᱮᱠᱟ ᱠᱚ ᱵᱟᱠᱠᱷᱟ ᱟᱠᱟᱫᱟ? ᱟᱫᱚ ᱠᱷᱟᱴᱚ ᱠᱷᱟᱴᱚ ᱱᱟᱥᱮᱱᱟᱜ ᱠᱟᱹᱡ ᱯᱟᱲᱦᱟᱣ ᱠᱟᱛᱮ ᱟᱸᱡᱚᱢ ᱟᱵᱚᱱ ᱠᱟᱱᱟ᱾ ᱱᱚᱜᱼᱚ ᱱᱚᱝᱠᱟ ᱠᱚ ᱞᱟᱹᱭ ᱠᱟᱫᱟ, the word religion is originated from Latin word religio, means thing that one is devoted to. ᱨᱤᱞᱤᱡᱤᱭᱚᱱ ᱠᱟᱛᱷᱟ ᱫᱚ ᱞᱮᱴᱤᱱ ᱨᱤᱞᱤᱡᱤᱭᱳ ᱠᱷᱚᱱ ᱦᱮᱡ ᱟᱠᱟᱱᱟ᱾ ᱟᱨ ᱨᱤᱞᱤᱡᱤᱭᱳ ᱢᱟᱱᱮ ᱫᱚ ᱦᱩᱭᱩᱜ ᱠᱟᱱᱟ ᱡᱟᱦᱟᱸᱭ ᱡᱟᱦᱟᱸ ᱪᱮᱛᱟᱱ ᱨᱮ ᱯᱟᱹᱛᱭᱟᱹᱣ ᱢᱮᱱᱟᱜ ᱛᱟᱭᱟ, ᱚᱱᱟ ᱠᱟᱛᱷᱟ᱾ ᱤᱱᱟᱹ ᱥᱟᱶᱛᱮ ᱪᱮᱫ ᱠᱚ ᱞᱟᱹᱭ ᱠᱟᱫᱟ? ᱟᱵᱚ ᱵᱷᱟᱨᱚᱛ ᱫᱤᱥᱚᱢ ᱨᱮ ᱫᱚ ᱨᱤᱞᱤᱡᱤᱭᱚᱱ ᱫᱚ ᱫᱷᱚᱨᱢᱚ ᱠᱚ ᱞᱟᱹᱭ ᱮᱫᱟ᱾ ᱞᱟᱹᱭᱟᱠᱚ ᱵᱟᱝᱢᱟ ᱱᱚᱣᱟ ᱫᱚ ᱥᱚᱝᱥᱠᱨᱤᱛ ᱠᱟᱛᱷᱟ ᱠᱟᱱᱟ, ᱫᱷᱚᱨᱢᱚ᱾ ᱟᱫᱚ ᱡᱷᱚᱛᱚ ᱜᱮ ᱵᱷᱟᱨᱚᱛ ᱫᱤᱥᱚᱢ ᱨᱮᱱᱟᱜ, ᱢᱟᱱᱮ, in Indian languages, religion is translated into ᱫᱷᱚᱨᱢᱚ᱾ ᱠᱤᱱᱛᱩ ᱫᱷᱚᱨᱢᱚ ᱠᱟᱛᱷᱟ ᱫᱚ ᱚᱠᱟ ᱠᱷᱚᱱ ᱦᱮᱡ ᱮᱱᱟ? ᱱᱚᱰᱮ ᱫᱚ ᱟᱵᱟᱨ ᱵᱷᱟᱥᱟᱵᱤᱫ ᱠᱚᱣᱟᱜ ᱠᱟᱹᱢᱤ ᱦᱮᱡ ᱮᱱᱟ᱾ ᱛᱚ ᱵᱷᱟᱥᱟᱵᱤᱫ ᱠᱚ ᱜᱚᱵᱮᱥᱚᱱᱟ ᱠᱟᱛᱮ ᱠᱚ ᱧᱮᱞ ᱠᱮᱫᱟ, ᱱᱚᱣᱟ ᱫᱷᱚᱨᱢᱚ ᱠᱟᱛᱷᱟ ᱫᱚ ᱟᱨᱡᱚ ᱜᱳᱥᱴᱤ ᱨᱮᱱᱟᱜ ᱵᱷᱟᱥᱟ ᱜᱮ ᱵᱟᱝ ᱠᱟᱱᱟ᱾ ᱨᱮᱦᱮᱫ ᱛᱮ ᱡᱚᱠᱷᱚᱱ ᱠᱚ ᱯᱟᱸᱡᱟᱭᱮᱫᱟ, the word ᱫᱷᱚᱨᱢᱚ is not at all a language belonging to Aryan language family, but it is belonging to Austric language group. Austric language ᱫᱚ ᱚᱠᱟ ᱠᱚ ᱢᱮᱱ ᱮᱫᱟ? ᱚᱥᱴᱨᱤᱠ ᱞᱮᱝᱜᱩᱭᱮᱡᱽ ᱫᱚ ᱥᱟᱱᱛᱟᱲᱤ, ᱢᱩᱱᱰᱟᱨᱤ, ᱦᱳ, ᱠᱷᱟᱲᱤᱭᱟ, ᱥᱚᱵᱚᱨ, ᱢᱚᱱᱠᱷᱮᱢ, ᱦᱚᱸᱜᱼᱚ ᱱᱚᱣᱟ ᱠᱚᱫᱚ ᱚᱥᱴᱨᱤᱠ ᱵᱷᱟᱥᱟ ᱜᱳᱥᱴᱤ ᱨᱮᱱᱟᱜ ᱵᱷᱟᱥᱟ ᱠᱟᱱᱟ᱾ ᱛᱚ ᱚᱱᱟ ᱚᱥᱴᱨᱤᱠ ᱵᱷᱟᱥᱟ ᱜᱳᱥᱴᱤ ᱨᱮᱱᱟᱜ ᱡᱷᱚᱛᱚ ᱠᱷᱚᱱ ᱫᱟᱲᱮᱭᱟᱱ ᱯᱟᱹᱨᱥᱤ ᱫᱚ ᱦᱩᱭᱩᱜ ᱠᱟᱱᱟ ᱟᱵᱚᱣᱟᱜ ᱥᱟᱱᱛᱟᱲᱤ ᱯᱟᱹᱨᱥᱤ᱾ ᱱᱚᱰᱮ ᱵᱷᱟᱨᱚᱛᱵᱚᱨᱥᱚ ᱨᱤᱱᱤᱡ ᱡᱟᱹᱛᱤᱭᱚ ᱚᱫᱽᱫᱷᱟᱯᱚᱠ, ᱡᱟᱦᱟᱸᱭ ᱫᱚᱠᱚ ᱢᱮᱛᱟᱭ ᱠᱟᱱᱟ ᱟᱪᱟᱨᱡᱚ ᱥᱩᱱᱤᱛᱤ ᱠᱩᱢᱟᱨ ᱪᱚᱴᱴᱳᱯᱟᱫᱽᱫᱷᱟᱭ, ᱩᱱᱤ ᱦᱚᱸᱭ ᱢᱮᱢᱮᱱ ᱠᱟᱱᱟ᱾ ᱚᱫᱽᱫᱷᱟᱯᱚᱠ ᱱᱤᱦᱟᱨ ᱨᱚᱧᱡᱚᱱ ᱨᱟᱭ ᱧᱩᱛᱩᱢᱟᱱ ᱟᱨ ᱢᱤᱫᱴᱟᱝ ᱯᱨᱤᱛᱷᱤᱵᱤ ᱵᱤᱠᱠᱷᱟᱛᱚ ᱜᱚᱵᱮᱥᱚᱠ, ᱵᱟᱱᱟ ᱦᱚᱲ ᱜᱮᱠᱤᱱ ᱞᱟᱹᱞᱟᱹᱭ ᱠᱟᱱᱟ ᱡᱮ ᱥᱟᱱᱛᱟᱲᱟᱜ ᱫᱷᱚᱨᱚᱢ ᱠᱟᱛᱷᱟ ᱠᱷᱚᱱ ᱜᱮ ᱚᱱᱟ ᱫᱷᱚᱨᱢᱚ ᱠᱟᱛᱷᱟ ᱫᱚ ᱦᱟᱛᱟᱣ ᱟᱠᱟᱱᱟ᱾ ᱛᱟᱦᱞᱮ ᱵᱚᱭᱦᱟ ᱢᱟ ᱧᱮᱞ ᱛᱟᱵᱚᱱ ᱯᱮ, ᱛᱟᱦᱞᱮ ᱟᱵᱚ ᱫᱚ ᱚᱠᱟ ᱞᱮᱠᱟᱱ ᱠᱮᱴᱮᱡ ᱡᱟᱹᱛ ᱨᱮᱱ ᱯᱚᱯᱚᱝᱲᱟ ᱠᱟᱱᱟ ᱵᱚᱱ᱾ ᱛᱚ ᱚᱱᱟ ᱫᱷᱚᱨᱚᱢ ᱠᱟᱛᱷᱟ ᱜᱮ ᱡᱩᱫᱤ ᱥᱟᱱᱛᱟᱲ ᱴᱷᱮᱱ ᱠᱷᱚᱱ ᱵᱟᱝ ᱠᱚ ᱦᱟᱛᱟᱣ ᱠᱮᱭᱟ, ᱦᱚᱭᱛᱳ ᱚᱱᱟ ᱨᱮᱱᱟᱜ ᱠᱳᱱᱳ ᱨᱚᱠᱚᱢ ᱴᱟᱨᱢᱤᱱᱳᱞᱚᱡᱤ ᱥᱮ ᱯᱚᱨᱤᱵᱷᱟᱥᱟ ᱜᱮ ᱵᱟᱝ ᱠᱚ ᱧᱟᱢ ᱠᱮᱭᱟ ᱮᱴᱟᱜ ᱵᱷᱟᱨᱚᱛ ᱫᱤᱥᱚᱢ ᱨᱮ ᱮᱴᱟᱜ ᱮᱴᱟᱜ ᱫᱷᱚᱨᱚᱢ ᱨᱮᱱ ᱦᱚᱲ᱾ ᱛᱚ ᱛᱮᱦᱮᱧ ᱱᱚᱣᱟ ᱦᱚᱸ ᱟᱵᱚ ᱵᱟᱰᱟᱭ ᱞᱟᱹᱠᱛᱤ ᱠᱟᱱ ᱛᱟᱵᱚᱱᱟ᱾ ᱟᱨ ᱟᱵᱚ ᱡᱮ ᱱᱚᱜᱼᱚᱭ ᱟᱛᱱᱟᱜ ᱥᱟᱠᱟᱢ ᱨᱮᱱᱟᱜ ᱠᱟᱛᱷᱟ ᱡᱟᱦᱟᱸᱧ ᱞᱟᱹᱭ ᱠᱮᱫᱟ, ᱟᱵᱚᱣᱟᱜ ᱫᱷᱚᱨᱚᱢ ᱨᱮ ᱪᱮᱫ ᱵᱚᱱ ᱧᱮᱞ ᱟᱠᱟᱫᱟ? ᱮᱴᱟᱜ ᱡᱟᱹᱛ ᱨᱮᱫᱚ ᱚᱱᱠᱟ ᱫᱚ ᱵᱟᱹᱱᱩᱜ ᱛᱟᱠᱚᱣᱟ᱾ ᱩᱱᱠᱩ ᱫᱚ ᱱᱚᱜᱼᱚᱭ ᱫᱤᱠᱩᱣᱟᱜ ᱪᱮᱫ ᱵᱚᱱ ᱧᱮᱞ ᱟᱠᱟᱫᱟ? ᱫᱤᱠᱩᱣᱟᱜ ᱠᱟᱛᱷᱟ ᱵᱮᱥᱤ ᱦᱤᱡᱩᱜ ᱠᱟᱱᱟ, ᱠᱟᱨᱚᱱ ᱫᱤᱠᱩ ᱟᱵᱚ ᱥᱩᱨ ᱨᱮ ᱱᱚᱰᱮ ᱢᱮᱱᱟᱜ ᱠᱚᱣᱟ᱾ ᱳᱭ ᱡᱟᱱᱟᱢᱮᱱ ᱛᱟᱠᱚᱣᱟᱭ, ᱮᱭ ᱚᱱᱱᱚᱯᱨᱟᱥᱚᱱᱮᱭᱟ ᱠᱚ, ᱦᱟᱨᱟᱭᱮᱱᱟᱭ, ᱵᱟᱹᱦᱩ ᱠᱚ ᱟᱹᱜᱩ ᱟᱫᱮᱭᱟ, ᱜᱚᱡ ᱮᱱᱟᱭ, ᱵᱷᱟᱸᱰᱟᱱ ᱠᱮᱫᱮᱭᱟ ᱠᱚ᱾ ᱠᱤᱱᱛᱩ ᱚᱱᱟ ᱨᱮᱱᱟᱜ ᱡᱟᱦᱟᱸ ᱛᱷᱤᱭᱳᱞᱚᱡᱤᱠᱮᱞ ᱢᱟᱱᱮ ᱯᱟᱨᱯᱷᱚᱨᱢᱮᱱᱥ ᱵᱤᱵᱷᱤᱱᱱᱚ ᱥᱴᱮᱡ ᱨᱮ ᱢᱮᱱᱟᱜᱼᱟ᱾ ᱟᱵᱚ ᱡᱮᱢᱚᱱ ᱡᱟᱱᱟᱢ ᱞᱮᱱᱠᱷᱟᱱ ᱜᱮ, ᱟᱨ ᱛᱤᱱᱟᱹᱜ ᱜᱟᱱ ᱥᱟᱱᱛᱟᱲ ᱢᱮᱱᱟᱜ ᱵᱚᱱᱟ, ᱩᱱᱤ ᱡᱷᱚᱛᱚ ᱦᱚᱲ ᱡᱩᱫᱤ ᱟᱭᱟᱜ ᱫᱷᱚᱨᱚᱢ ᱧᱩᱛᱩᱢ ᱵᱟᱝ ᱦᱚᱸᱭ ᱵᱟᱰᱟᱭᱟ, ᱠᱤᱱᱛᱩ ᱟᱡ ᱡᱟᱱᱟᱢ ᱡᱚᱠᱷᱚᱱ ᱡᱟᱦᱟᱸ ᱡᱟᱦᱟᱸ ᱠᱟᱹᱢᱤ ᱦᱩᱭ ᱠᱟᱱᱟ, ᱚᱱᱟ ᱫᱚ ᱥᱟᱹᱨᱤ ᱫᱷᱚᱨᱚᱢ ᱨᱮᱱᱟᱜ ᱟᱹᱱ ᱞᱮᱠᱟ ᱛᱮᱜᱮ ᱦᱩᱭ ᱠᱟᱱᱟ᱾ ᱪᱮᱫ ᱞᱮᱠᱟ? ᱡᱟᱱᱟᱢ ᱥᱟᱶᱛᱮ ᱥᱟᱹᱨᱤ ᱫᱷᱚᱨᱚᱢ ᱨᱮᱫᱚ ᱜᱤᱫᱽᱨᱟᱹ ᱠᱚ ᱢᱚᱬᱮ ᱢᱟᱦᱟ ᱠᱚᱣᱟ, ᱤᱱᱟᱹ ᱛᱟᱭᱚᱢ ᱠᱚ ᱪᱷᱟᱹᱴᱭᱟᱹᱨ ᱠᱚᱣᱟ᱾ ᱟᱫᱚᱭ ᱦᱟᱨᱟ ᱡᱩᱣᱟᱹᱱ ᱮᱱ ᱠᱷᱟᱱ ᱫᱚ ᱟᱫᱚ ᱵᱟᱹᱦᱩ ᱠᱚ ᱟᱹᱜᱩᱣᱟᱭᱟ᱾ ᱛᱚ ᱵᱟᱯᱞᱟ ᱡᱚᱠᱷᱟᱡ ᱦᱚᱸ ᱚᱱᱠᱟᱱ ᱥᱟᱹᱨᱤ ᱫᱷᱚᱨᱚᱢᱟᱜ ᱟᱹᱱ ᱟᱹᱨᱤ ᱞᱮᱠᱟᱛᱮ ᱱᱟᱜ ᱠᱷᱟᱡ ᱵᱟᱯᱞᱟ ᱦᱩᱭᱩᱜᱼᱟ, ᱜᱚᱡ ᱜᱩᱨ ᱞᱮᱱᱠᱷᱟᱱ ᱵᱷᱟᱸᱰᱟᱱ ᱦᱩᱭᱩᱜᱼᱟ᱾ ᱟᱫᱚ ᱚᱱᱮ ᱡᱮ ᱡᱟᱱᱟᱢ ᱮᱱᱟᱭ ᱜᱤᱫᱽᱨᱟᱹ, ᱱᱤᱢ ᱫᱟᱜ ᱢᱟᱹᱰᱤ ᱠᱚ ᱡᱚᱢ ᱦᱚᱪᱚ ᱠᱚᱣᱟ᱾ ᱱᱚᱰᱮ ᱵᱤᱜᱽᱜᱟᱱᱮ ᱢᱮᱢᱮᱱ ᱠᱟᱱᱟ, ᱱᱤᱢ ᱫᱚ ᱪᱮᱛᱟ ᱟᱹᱰᱤ ᱚᱱᱟ ᱡᱤᱵᱟᱱᱩ ᱠᱚ ᱫᱷᱚᱝᱥᱚ ᱠᱚᱣᱟ᱾ ᱛᱟᱦᱞᱮ ᱟᱵᱚᱨᱮᱱ ᱦᱟᱯᱲᱟᱢ ᱠᱚ ᱪᱤᱠᱟᱹ ᱛᱮᱠᱚ ᱵᱩᱡᱽ ᱞᱮᱫᱟ ᱡᱮ ᱟᱵᱚ ᱚᱱᱟ ᱟᱫᱣᱟ ᱪᱟᱣᱞᱮ ᱥᱮ ᱡᱟᱦᱟᱸ ᱱᱤᱢ ᱫᱟᱜ ᱢᱟᱹᱰᱤ, ᱚᱸᱰᱮ ᱱᱤᱢ ᱥᱟᱠᱟᱢ ᱚᱸᱰᱮ ᱠᱚ ᱢᱮᱥᱟᱣᱟᱜ ᱠᱟᱱ ᱛᱮᱠᱚ ᱡᱚᱢ ᱦᱚᱪᱚᱭᱮᱫ ᱠᱚᱣᱟ ᱟᱵᱚᱨᱮᱱ, ᱚᱱᱟᱜᱮ ᱱᱤᱢ ᱫᱟᱜ ᱢᱟᱹᱰᱤ᱾ ᱡᱟᱦᱟᱸᱭ ᱡᱩᱫᱤ ᱞᱟᱹᱭᱟᱭ, "ᱦᱮᱸ, ᱤᱧ ᱫᱚ ᱡᱟᱦᱟᱸᱭ ᱩᱱᱤᱧ ᱞᱟᱹᱭᱫᱟ, ᱩᱱᱤᱭᱟᱜ ᱱᱤᱢ ᱫᱟᱜ ᱢᱟᱹᱰᱤᱧ ᱡᱚᱢ ᱟᱠᱟᱫ ᱛᱟᱭᱟ", ᱢᱟᱱᱮ ᱫᱚ ᱪᱮᱫ? ᱡᱮ ᱩᱱᱤᱭᱟᱜ ᱡᱟᱱᱟᱢᱤᱧ ᱧᱮᱞ ᱟᱠᱟᱫᱟ ᱤᱧ ᱫᱚ᱾ ᱛᱚ ᱦᱚᱸᱜᱼᱚ ᱱᱚᱣᱟ ᱡᱤᱱᱤᱥ ᱟᱵᱚ ᱵᱚᱱ ᱧᱮᱞ ᱟᱠᱟᱫᱟ᱾ ᱟᱨ ᱟᱵᱚ ᱫᱚ ᱱᱚᱰᱮ ᱛᱤᱱᱟᱹᱜ ᱯᱮ ᱥᱮᱴᱮᱨ ᱟᱠᱟᱱᱟ, ᱤᱧᱟᱹᱜ ᱢᱚᱱᱮ ᱫᱚ ᱯᱨᱚᱛᱤᱴᱤ ᱥᱟᱱᱛᱟᱲ ᱜᱮ ᱪᱷᱟᱹᱴᱭᱟᱹᱨ ᱫᱚ ᱦᱩᱭ ᱟᱠᱟᱱ ᱛᱟᱯᱮᱭᱟ᱾ ᱠᱟᱨᱚᱱ ᱟᱵᱚ ᱥᱟᱱᱛᱟᱲ ᱥᱚᱢᱟᱡᱽ ᱡᱤᱵᱚᱱ ᱨᱮ ᱪᱷᱟᱹᱴᱭᱟᱹᱨ ᱵᱮᱜᱚᱨ ᱢᱤᱫᱴᱟᱝ ᱜᱤᱫᱽᱨᱟᱹ ᱥᱚᱢᱟᱡᱽ ᱨᱮ ᱚᱱᱠᱟ ᱵᱟᱭ ᱦᱮᱡ ᱫᱟᱲᱮᱭᱟᱜᱼᱟ᱾ ᱥᱟᱢᱟᱡᱤᱠ ᱠᱟᱹᱢᱤ ᱨᱮ ᱩᱱᱤ ᱟᱹᱰᱤ ᱡᱳᱨ ᱮᱴᱠᱮᱴᱚᱬᱮ ᱧᱟᱢᱟᱭ᱾ ᱡᱩᱫᱤ ᱡᱟᱦᱟᱸᱭ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱪᱷᱟᱹᱴᱭᱟᱹᱨ ᱵᱟᱝ ᱦᱩᱭᱩᱜ ᱛᱟᱭᱟ, ᱟᱫᱚ ᱵᱟᱯᱞᱟ ᱡᱩᱫᱤ ᱦᱩᱭᱩᱜ ᱛᱟᱭᱟ, ᱩᱱ ᱡᱚᱠᱷᱚᱡ ᱡᱚᱠᱷᱚᱱ ᱥᱩᱱᱩᱢ ᱥᱟᱥᱟᱝ ᱠᱚ ᱚᱡᱚᱜ ᱟᱭᱟ, ᱥᱟᱹᱨᱤ ᱫᱷᱚᱨᱚᱢ ᱨᱮᱱᱟᱜ ᱵᱤᱫᱷᱟᱱ ᱫᱚ ᱱᱚᱣᱟ ᱠᱟᱱᱟ ᱡᱮ ᱩᱱᱤ ᱪᱷᱟᱹᱴᱭᱟᱹᱨ ᱵᱟᱝ ᱦᱩᱭ ᱞᱮᱱᱠᱷᱟᱱ ᱩᱱᱤ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱦᱚᱲᱢᱚ ᱨᱮ ᱥᱩᱱᱩᱢ ᱥᱟᱥᱟᱝ ᱵᱟᱝ ᱦᱤᱡᱩᱜᱼᱟ, ᱚᱦᱚ ᱠᱚ ᱚᱡᱚᱜ ᱠᱮᱭᱟ᱾ ᱩᱱ ᱫᱚ ᱟᱛᱳ ᱨᱮᱱ ᱢᱩᱠᱷᱤᱭᱟᱹ ᱜᱮᱠᱚ ᱞᱟᱹᱭᱟ, ᱵᱟᱝ ᱠᱟᱛᱷᱟᱡ ᱱᱩᱭᱟᱜ ᱫᱚ ᱪᱷᱟᱹᱴᱭᱟᱹᱨ ᱵᱟᱝ ᱦᱩᱭ ᱠᱟᱱᱟ᱾ ᱟᱫᱚ ᱩᱱᱤ ᱠᱚ ᱪᱷᱟᱹᱴᱭᱟᱹᱨᱮᱭᱟ᱾ ᱟᱫᱚ ᱡᱩᱫᱤ ᱠᱚ ᱧᱮᱞᱟ ᱪᱷᱟᱹᱴᱭᱟᱹᱨ ᱡᱚᱠᱷᱟᱡ ᱡᱮ ᱦᱟᱯᱮ ᱪᱷᱟᱹᱴᱭᱟᱹᱨ ᱫᱚ ᱵᱟᱝ ᱜᱟᱱᱚᱜᱼᱟ, ᱪᱮᱫᱟᱜ? ᱢᱟᱨᱮ ᱦᱟᱲᱟᱢ ᱠᱚ ᱞᱟᱹᱭ ᱠᱮᱫᱟ, ᱠᱟᱛᱷᱟᱡ ᱟᱡ ᱨᱮᱱ ᱮᱸᱜᱟᱛ ᱟᱯᱟᱛ ᱵᱟᱦᱟ ᱥᱟᱶᱦᱟ ᱵᱟᱝ ᱦᱩᱭ ᱠᱟᱱ ᱛᱟᱹᱠᱤᱱᱟ᱾ ᱟᱫᱚ ᱩᱱᱠᱤᱱ ᱠᱚ ᱵᱟᱦᱟ ᱥᱟᱶᱦᱟᱭ ᱠᱤᱱᱟ᱾ ᱟᱫᱚ ᱵᱟᱦᱟ ᱥᱟᱶᱦᱟ ᱨᱮ ᱡᱩᱫᱤ ᱧᱮᱞᱚᱜᱼᱟ ᱡᱮ ᱟᱯᱟᱛ ᱛᱮᱫ ᱫᱚᱭ ᱵᱚᱸᱜᱟ ᱛᱟᱞᱟ ᱟᱠᱟᱱᱟ, ᱟᱫᱚ ᱚᱠᱚᱭ ᱥᱟᱶ ᱤᱛᱩᱫ ᱥᱤᱸᱫᱩᱨ ᱦᱚᱪᱚᱭᱮᱭᱟ? ᱩᱱ ᱫᱚ ᱟᱵᱚ ᱯᱨᱚᱥᱮᱥ ᱦᱚᱸ ᱢᱮᱱᱟᱜᱼᱟ᱾ ᱦᱟᱯᱲᱟᱢ ᱠᱚ ᱱᱚᱣᱟ ᱥᱟᱹᱨᱤ ᱫᱷᱚᱨᱚᱢ ᱨᱮᱱᱟᱜ ᱟᱹᱱ ᱟᱹᱨᱤ ᱞᱮᱠᱟ ᱠᱚ ᱛᱮᱭᱟᱨ ᱦᱚᱴᱚ ᱠᱟᱜ ᱠᱟᱱᱟ᱾ ᱡᱟᱰᱟ ᱫᱟᱨᱮ ᱨᱮ ᱥᱤᱸᱫᱩᱨ ᱠᱚ ᱡᱚᱫᱟᱜᱼᱟ, ᱱᱟᱭᱠᱮ ᱵᱟᱵᱟᱭ ᱡᱚᱫᱟᱜᱼᱟ᱾ ᱟᱫᱚ ᱡᱟᱦᱟᱸ ᱨᱟᱺᱰᱤ ᱟᱠᱟᱱ ᱠᱩᱲᱤ ᱦᱚᱯᱚᱱ, ᱡᱟᱦᱟᱸᱭ ᱜᱤᱫᱽᱨᱟᱹᱣᱟᱜ ᱵᱟᱯᱞᱟ ᱛᱟᱭ, ᱩᱱᱤ ᱚᱱᱟ ᱡᱟᱰᱟ ᱫᱟᱨᱮ ᱛᱷᱟᱯᱟᱭᱟ ᱟᱭᱟᱜ ᱵᱚᱦᱚᱜ ᱛᱮ, ᱢᱟᱱᱮ ᱵᱟᱦᱟ ᱥᱟᱶᱦᱟᱭ ᱦᱩᱭᱱᱟ, ᱛᱚᱵᱮ ᱮᱱᱟᱝ ᱟᱡ ᱨᱮᱱ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱱᱟᱠᱷᱟᱡ ᱠᱚ ᱥᱩᱱᱩᱢ ᱥᱟᱥᱟᱝ ᱠᱚ ᱚᱡᱚᱜ ᱟᱭᱟ᱾ ᱛᱟ ᱱᱚᱜᱼᱚᱭ ᱡᱮ ᱢᱤᱫᱴᱟᱝ ᱠᱚᱢᱯᱞᱤᱴ ᱥᱤᱥᱴᱮᱢ, ᱱᱚᱣᱟ ᱫᱚ ᱮᱴᱟᱜ ᱫᱷᱚᱨᱚᱢ ᱨᱮ ᱵᱟᱢ ᱧᱟᱢᱟ᱾ ᱟᱨ ᱡᱩᱫᱤ ᱧᱮᱞᱚᱜᱼᱟ, ᱩᱱᱠᱤᱱ ᱠᱚᱲᱟ ᱜᱤᱫᱽᱨᱟᱹ ᱥᱮ